ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱚᱠᱩᱱᱟᱛᱷ ᱥᱚᱨᱮᱱ, ᱟᱨ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱ ᱛᱤᱧᱟᱹ ᱱᱚᱣᱟ ᱵᱷᱤᱰᱤᱭᱳ ᱨᱮ᱾ ᱟᱨ ᱛᱮᱦᱮᱧ ᱫᱚ ᱦᱟᱸᱜ ᱢᱮᱱᱟᱜ ᱵᱚᱱᱟ ᱱᱚᱣᱟ ᱥᱩᱠᱨᱤ ᱜᱟᱹᱲᱭᱟᱹ, ᱦᱮᱸ ᱥᱮ᱾ ᱞᱟᱸᱫᱟ ᱜᱮᱯᱮ ᱵᱩᱡᱷᱟᱹᱣᱮᱫᱼᱟ ᱯᱟᱞᱮ, ᱛᱚ ᱥᱟᱹᱨᱤᱜᱮ ᱥᱩᱠᱨᱤ ᱜᱟᱹᱲᱭᱟᱹ ᱨᱮ ᱢᱮᱱᱟᱜ ᱟᱠᱟᱫ ᱞᱤᱧᱟᱹ᱾ ᱟᱨ ᱱᱚᱣᱟ ᱫᱚ ᱟᱵᱚ ᱡᱷᱟᱲᱠᱷᱚᱸᱰ ᱯᱚᱱᱚᱛ ᱨᱮᱱᱟᱜ ᱢᱤᱫ ᱡᱟᱭᱜᱟ ᱠᱟᱱᱟ, ᱦᱮᱸ ᱥᱮ, ᱡᱟᱦᱟᱸ ᱫᱚ ᱟᱞᱮ ᱱᱚᱣᱟ ᱜᱩᱲᱟᱵᱟᱱᱫᱟ ᱯᱨᱚᱠᱷᱚᱸᱰ ᱨᱮᱱᱟᱜ ᱢᱤᱫ ᱟᱹᱰᱤ ᱵᱤᱨ ᱵᱷᱤᱛᱨᱤ ᱠᱚᱪᱟ ᱨᱮᱱᱟᱜ ᱟᱹᱛᱩ ᱠᱟᱱᱟ, ᱡᱟᱦᱟᱸ ᱫᱚᱠᱚ ᱢᱮᱛᱟᱜ ᱠᱟᱱᱟ ᱦᱟᱸᱜ ᱚᱱᱠᱟ ᱫᱚ ᱦᱟᱸᱜ ᱱᱟᱜᱽᱨᱟᱯᱟᱲ, ᱟᱨ ᱴᱚᱞᱟ ᱫᱚ ᱦᱩᱭᱩᱜ ᱠᱟᱱᱟ ᱥᱩᱠᱨᱤ ᱜᱟᱹᱲᱭᱟᱹ᱾ ᱟᱨ ᱚᱸᱰᱮ ᱜᱮ ᱦᱟᱸᱜ ᱢᱮᱱᱟᱜ ᱟᱠᱟᱫ ᱞᱤᱧᱟᱹ᱾ ᱟᱨ ᱱᱚᱛᱮ ᱱᱚᱣᱟ ᱵᱮᱝᱠ ᱥᱮᱱ ᱦᱮᱡ ᱦᱩᱭ ᱞᱮᱱᱟ ᱟᱞᱮ ᱜᱩᱲᱟᱵᱟᱱᱫᱟ ᱵᱮᱝᱠ ᱥᱮᱱ, ᱟᱨ ᱚᱸᱰᱮ ᱠᱷᱚᱱ ᱜᱮ ᱠᱟᱹᱢᱤ ᱠᱚ ᱛᱚᱨᱟᱣ ᱵᱟᱲᱟ ᱠᱟᱛᱮᱱ ᱱᱤᱛᱚᱜ ᱫᱚ ᱦᱟᱸᱜ ᱪᱟᱞᱟᱣ ᱦᱩᱭᱩᱜ ᱞᱟᱹᱜᱤᱫ ᱠᱟᱹᱥᱤᱭᱟᱹ ᱵᱮᱲᱟ ᱯᱟᱛᱟ, ᱦᱮᱸ ᱥᱮ᱾ ᱛᱚ ᱠᱟᱹᱥᱤᱭᱟᱹ ᱵᱮᱲᱟ ᱯᱟᱛᱟ ᱯᱮ ᱟᱸᱡᱚᱢ ᱠᱟᱜ ᱡᱟᱦᱟᱸᱭ ᱠᱚ ᱛᱟᱵᱚᱱ, ᱱᱚᱣᱟ ᱫᱚ ᱟᱹᱰᱤ ᱥᱮᱫᱟᱭ ᱯᱟᱛᱟ ᱠᱟᱱᱟ᱾ ᱥᱮᱫᱟᱭ ᱞᱟᱹᱭ ᱞᱮᱠᱷᱟᱱ ᱫᱚ ᱱᱤᱡᱮᱨ ᱠᱚ ᱜᱚᱲᱚᱢ ᱦᱟᱲᱟᱢ ᱠᱚ ᱰᱟᱺᱜᱩᱣᱟᱹ ᱩᱛᱟᱹᱨ ᱠᱚ ᱛᱟᱦᱮᱸ ᱠᱟᱱᱟ ᱟᱵᱚ ᱞᱮᱠᱟ, ᱤᱱᱟᱹ ᱚᱠᱛᱚ ᱠᱷᱚᱱ ᱱᱚᱣᱟ ᱯᱟᱛᱟ ᱫᱚ ᱦᱩᱭᱩᱜ ᱛᱟᱦᱮᱱ᱾ ᱟᱨ ᱱᱚᱜᱼᱚᱭ ᱱᱚᱛᱮ ᱨᱮᱯᱮ ᱧᱮᱞ ᱫᱟᱲᱮᱭᱟᱜ ᱠᱟᱱ ᱛᱟᱵᱚᱱᱟ ᱟᱵᱚᱣᱟᱜ ᱱᱚᱜᱼᱚᱭ ᱦᱟᱲᱟᱢ ᱵᱟᱭᱤᱠ, ᱦᱮᱸ ᱥᱮ᱾ ᱟᱨ ᱱᱤᱛᱚᱜ ᱦᱟᱸᱜ ᱪᱟᱞᱟᱣ ᱦᱩᱭᱩᱜ ᱠᱟᱱᱟ᱾ ᱟᱨ ᱱᱚᱛᱮ ᱵᱤᱨ ᱵᱷᱤᱛᱨᱤ ᱨᱮ ᱟᱫ ᱦᱩᱭ ᱞᱮᱱᱟ, ᱦᱮᱸ ᱥᱮ᱾ ᱤᱧ ᱫᱚ ᱵᱟᱨᱭᱟ ᱚᱱᱛᱮ ᱨᱮ ᱦᱚᱲᱤᱧ ᱧᱟᱢ ᱠᱮᱫ ᱠᱤᱱᱟ, ᱵᱩᱞ ᱢᱟᱛᱟᱞ ᱦᱚᱲ᱾ ᱟᱫᱚᱧ ᱠᱩᱞᱤᱭᱮᱫ ᱠᱤᱱᱟ ᱡᱮ, "ᱨᱟᱥᱛᱟ ᱫᱚ ᱠᱚᱱ ᱫᱤᱠᱮ ᱡᱟᱵᱮ?" ᱟᱫᱚ ᱠᱚ ᱞᱟᱹᱭᱮᱫᱼᱟ, "ᱥᱤᱫᱷᱟ ᱪᱚᱞᱮ ᱡᱟᱵᱚᱠ", ᱦᱮᱸ ᱥᱮ᱾ ᱚᱱᱠᱟ ᱠᱤᱱ ᱞᱟᱹᱭᱮᱫᱼᱟ ᱦᱟᱸᱜ ᱚᱱᱟ ᱢᱟᱦᱟᱛᱚ ᱵᱷᱟᱥᱟ ᱛᱮ᱾ ᱢᱤᱛᱟᱹᱧ ᱠᱟᱱᱟ ᱠᱤᱱ, "ᱥᱤᱫᱷᱟ ᱪᱟᱞᱟᱜ ᱢᱮ, ᱯᱩᱨᱟᱹ ᱢᱮᱱ ᱨᱳᱰᱮᱢ ᱧᱟᱢᱟ᱾" ᱟᱨ ᱤᱧ ᱯᱩᱨᱟᱹᱧ ᱦᱮᱡ ᱮᱱᱟ ᱮᱠᱫᱚᱢ ᱵᱤᱨ ᱟᱨ ᱵᱤᱨ ᱜᱮ᱾ ᱟᱫᱚ ᱢᱤᱫᱴᱟᱝ ᱟᱹᱛᱩ ᱟᱹᱰᱤ ᱠᱚᱥᱴᱚ ᱛᱤᱧ ᱧᱟᱢ ᱠᱮᱜᱼᱟ, ᱚᱱᱟ ᱥᱩᱠᱨᱤ ᱜᱟᱹᱲᱭᱟᱹ ᱟᱹᱛᱩ, ᱦᱮᱸ ᱥᱮ᱾ ᱡᱟᱦᱟᱸᱭ ᱠᱚᱯᱮ ᱟᱸᱡᱚᱢ ᱟᱠᱟᱫ ᱛᱟᱵᱚᱱ ᱠᱷᱟᱱ ᱯᱮ ᱴᱷᱤᱠᱟᱹ ᱫᱟᱲᱮᱭᱟᱜ ᱠᱟᱱᱟ, ᱥᱩᱠᱨᱤ ᱜᱟᱹᱲᱭᱟᱹ ᱟᱹᱛᱩᱧ ᱧᱟᱢ ᱠᱮᱜᱼᱟ᱾ ᱟᱫᱚ ᱱᱚᱰᱮ ᱢᱤᱫᱴᱟᱝ ᱯᱮᱲᱟ ᱵᱟᱵᱟᱧ ᱠᱩᱞᱤ ᱠᱮᱫᱮᱭᱟ ᱡᱮ, "ᱯᱮᱲᱟ ᱵᱟ, ᱜᱩᱲᱟᱵᱟᱱᱫᱟᱧ ᱪᱟᱞᱟᱜᱼᱟ, ᱚᱱᱟ ᱰᱟᱦᱟᱨ ᱫᱚ ᱚᱠᱟ ᱥᱮᱱ ᱛᱮ?" ᱟᱫᱚᱭ ᱢᱤᱛᱟᱹᱧ ᱠᱟᱱᱟ ᱡᱮ, "ᱢᱤᱫᱴᱟᱝ ᱜᱟᱰᱟᱢ ᱧᱟᱢᱟ, ᱜᱟᱰᱟᱢ ᱯᱟᱨᱚᱢ ᱞᱮᱠᱷᱟᱱ ᱜᱮ ᱢᱮᱱ ᱨᱳᱰᱮᱢ ᱧᱟᱢᱟ, ᱟᱨ ᱞᱮᱸᱜᱟ ᱯᱟᱥᱴᱟ ᱪᱟᱞᱟᱜ ᱢᱮ, ᱤᱱᱟᱹᱠᱷᱟᱱ ᱫᱚ ᱜᱩᱲᱟᱵᱟᱱᱫᱟᱢ ᱧᱟᱢᱟ᱾" ᱭᱟ, ᱡᱟᱹᱥᱛᱤ ᱵᱟᱝ ᱵᱤᱞᱚᱢ ᱠᱟᱛᱮ ᱱᱤᱛᱚᱜ ᱫᱚ ᱰᱟᱭᱨᱮᱠᱴ ᱵᱚᱱ ᱪᱟᱞᱟᱣ ᱞᱮᱱᱜᱮ ᱠᱟᱹᱥᱤᱭᱟᱹ ᱵᱮᱲᱟ ᱯᱟᱛᱟ, ᱦᱮᱸ ᱥᱮ᱾ ᱟᱨ ᱛᱟᱵᱚᱱ ᱱᱤᱛᱚᱜ ᱫᱚ ᱱᱚᱣᱟ ᱯᱷᱟᱭᱱᱟᱞᱤ ᱢᱮᱱ ᱨᱳᱰ ᱤᱧ ᱥᱮᱴᱮᱨ ᱟᱠᱟᱜᱼᱟ᱾ ᱟᱨ ᱱᱚᱰᱮ ᱠᱷᱚᱱ ᱟᱫᱷᱟ ᱠᱤᱞᱳᱢᱤᱴᱟᱨ ᱜᱟᱱ ᱢᱮᱱᱟᱜᱼᱟ ᱯᱟᱞᱮ ᱦᱟᱸᱜ ᱜᱩᱲᱟᱵᱟᱱᱫᱟ, ᱦᱮᱸ ᱥᱮ᱾ ᱡᱟᱭᱦᱳᱠ, ᱱᱚᱣᱟ ᱰᱟᱦᱟᱨᱤᱧ ᱧᱟᱢ ᱠᱮᱫ ᱛᱮ ᱱᱤᱛᱚᱜ ᱵᱮᱥ ᱫᱷᱟᱨᱟᱧ ᱵᱩᱡᱷᱟᱹᱣᱮᱫᱼᱟ᱾ ᱟᱨ ᱯᱩᱨᱟᱹ ᱚᱱᱟ ᱵᱤᱨ ᱨᱤᱧ ᱯᱷᱟᱥᱟᱣ ᱡᱩᱛ ᱞᱮᱱᱟ᱾ ᱟᱨ ᱱᱚᱛᱮ ᱠᱷᱚᱱ ᱚᱱᱟ ᱵᱤᱨ ᱫᱚ ᱧᱮᱞᱚᱜ ᱠᱟᱱᱟ, ᱫᱮᱠᱷᱟᱣ ᱟᱯᱮ ᱛᱟᱵᱚᱱᱟ ᱵᱮᱠ ᱠᱮᱢᱮᱨᱟ ᱛᱮ᱾ ᱟᱨ ᱡᱟᱦᱟᱸᱭ ᱞᱮᱠᱟᱧ ᱞᱟᱹᱭᱮᱫ ᱛᱟᱦᱮᱱ ᱡᱮ ᱵᱟᱝᱟ, ᱤᱧ ᱫᱚ ᱵᱮᱝᱠ ᱨᱮ ᱠᱟᱹᱢᱤ ᱛᱟᱦᱮᱸ ᱠᱟᱱᱟ, ᱵᱮᱝᱠ ᱨᱮᱫᱚ ᱵᱟᱝᱟ, ᱥᱚᱨᱤ, ᱵᱞᱚᱠ ᱨᱮ ᱠᱟᱹᱢᱤ ᱛᱟᱦᱮᱸ ᱠᱟᱱᱟ, ᱟᱞᱮ ᱱᱚᱣᱟ ᱜᱩᱲᱟᱵᱟᱱᱫᱟ ᱵᱞᱚᱠ ᱨᱮ ᱠᱟᱹᱢᱤ ᱛᱟᱦᱮᱸ ᱠᱟᱱᱟ᱾ ᱟᱨ ᱚᱸᱰᱮᱱᱟᱜ ᱠᱟᱹᱢᱤ ᱛᱚᱨᱟᱣ ᱵᱟᱲᱟ ᱠᱟᱛᱮᱱ ᱜᱮ ᱱᱚᱜᱼᱚᱭ ᱦᱟᱸᱜ ᱱᱤᱛᱚᱜ ᱫᱚ ᱦᱟᱸᱜ ᱠᱟᱹᱥᱤᱭᱟᱹ ᱵᱮᱲᱟ ᱥᱮᱱ ᱜᱮ ᱨᱮᱞᱟᱣ ᱦᱩᱭ ᱠᱟᱱᱟ, ᱦᱮᱸ ᱥᱮ᱾ ᱛᱚ ᱚᱱᱟ ᱵᱤᱨ ᱠᱟᱹᱴᱤᱡ ᱤᱧ ᱫᱮᱠᱷᱟᱣ ᱟᱯᱮ ᱛᱟᱵᱚᱱᱟ, ᱱᱚᱰᱮ ᱠᱷᱚᱱ ᱦᱚᱸ ᱧᱮᱞᱚᱜ ᱠᱟᱱ ᱜᱮᱭᱟ, ᱚᱱᱟ ᱵᱤᱨ ᱨᱮ ᱯᱩᱨᱟᱹᱧ ᱟᱫ ᱞᱮᱱᱟ, ᱦᱮᱸ ᱥᱮ᱾ ᱟᱨ ᱡᱟᱦᱟᱸ ᱚᱱᱮ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱦᱟᱸᱜ ᱴᱟᱣᱟᱨ ᱠᱟᱱᱟ, ᱦᱮᱸ ᱥᱮ, ᱴᱟᱣᱟᱨ ᱞᱟᱭᱤᱱ ᱠᱟᱱᱟ, ᱯᱟᱣᱟᱨ ᱞᱟᱭᱤᱱ ᱠᱟᱱᱟ ᱥᱮ ᱴᱟᱣᱟᱨ ᱞᱟᱭᱤᱱ ᱠᱟᱱᱟ᱾ ᱟᱨ ᱡᱟᱦᱟᱸ ᱚᱱᱮ ᱧᱮᱞᱚᱜ ᱠᱟᱱ, ᱦᱮᱸ ᱥᱮ, ᱚᱱᱟ ᱵᱤᱨ, ᱱᱚᱛᱮ ᱠᱷᱚᱱ ᱫᱚ ᱚᱵᱚᱥᱥᱚ ᱱᱚᱜᱼᱚᱭ ᱥᱩᱨ ᱜᱮ ᱧᱮᱞᱚᱜ ᱠᱟᱱᱟ, ᱚᱱᱟ ᱠᱷᱚᱱ ᱦᱚᱸ ᱟᱨᱦᱚᱸ ᱛᱟᱞᱟᱨᱤᱧ ᱛᱟᱦᱮᱸ ᱠᱟᱱᱟ ᱮᱠᱫᱚᱢ᱾ ᱢᱮᱱᱫᱚ ᱱᱚᱜᱼᱚ ᱱᱚᱛᱮ ᱱᱚᱝᱠᱟ ᱛᱤᱧ ᱟᱹᱪᱩᱨ ᱦᱮᱡ ᱟᱠᱟᱱᱟ, ᱱᱚᱝᱠᱟ ᱛᱤᱧ ᱟᱹᱪᱩᱨ ᱦᱮᱡ ᱟᱠᱟᱱᱟ, ᱦᱮᱸ ᱥᱮ᱾ ᱛᱚᱯᱮ ᱧᱮᱞ ᱫᱟᱲᱮᱭᱟᱜ ᱠᱟᱱᱟ ᱱᱚᱜᱼᱚᱭ ᱵᱤᱨ᱾ ᱟᱨ ᱵᱷᱟᱹᱭ, ᱚᱠᱟᱨᱮ ᱱᱚᱰᱮ ᱠᱷᱚᱱ ᱫᱚ ᱱᱚᱰᱮᱢ ᱦᱮᱡ ᱫᱟᱲᱮᱭᱟᱜᱼᱟ, ᱢᱮᱱ ᱨᱳᱰ ᱪᱤᱠᱟᱹᱢ ᱥᱚᱯᱷᱚᱨ ᱫᱟᱲᱮᱭᱟᱜᱼᱟ? ᱚᱱᱟ ᱵᱤᱨ ᱨᱮ ᱯᱩᱨᱟᱹᱧ ᱟᱫ ᱞᱮᱱᱟ, ᱦᱮᱸ ᱥᱮ᱾ ᱱᱚᱜᱼᱚᱭ ᱦᱟᱸᱜ ᱯᱷᱟᱭᱱᱮᱞᱤ ᱠᱟᱹᱥᱤᱭᱟᱹᱵᱮᱲᱟ ᱯᱟᱛᱟ ᱦᱟᱸᱜ, ᱯᱟᱛᱟ ᱫᱚ ᱵᱟᱝᱟ, ᱟᱹᱛᱩ ᱵᱚᱞᱚ ᱦᱩᱭᱩᱜ ᱞᱟᱹᱜᱤᱫ᱾ ᱟᱨ ᱛᱚ ᱴᱷᱤᱠ ᱜᱮᱭᱟ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱤᱧ ᱫᱮᱠᱷᱟᱣ ᱟᱯᱮᱭᱟ ᱪᱮᱫ ᱞᱮᱠᱟ ᱦᱚᱲ ᱠᱚ ᱵᱷᱤᱲᱚᱜ ᱠᱟᱱᱟ ᱟᱨ ᱛᱤᱱᱟᱹᱜ ᱜᱟᱱ ᱦᱚᱲ ᱠᱚ ᱦᱤᱡᱩᱜ ᱠᱟᱱᱟ, ᱦᱮᱸ ᱥᱮ᱾ ᱛᱚ ᱴᱷᱤᱠ ᱜᱮᱭᱟ, ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞᱟ᱾ ᱟᱨ ᱯᱷᱟᱭᱱᱮᱞ ᱱᱤᱛᱚᱜ ᱫᱚ ᱱᱚᱜᱼᱚᱭ ᱦᱟᱸᱜ ᱵᱚᱞᱚ ᱦᱩᱭ ᱩᱛᱟᱹᱨ ᱟᱠᱟᱱᱟ᱾ ᱱᱚᱜᱼᱚᱭ ᱢᱮᱱ ᱜᱮᱴ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱛᱚᱵᱮ ᱴᱷᱤᱠ ᱜᱮᱭᱟ, ᱫᱮᱞᱟ ᱵᱚᱱ ᱪᱟᱞᱟᱣ ᱞᱮᱱ ᱜᱮ ᱯᱟᱛᱟ ᱴᱟᱺᱰᱤ ᱥᱮᱱ ᱜᱮ ᱱᱤᱛᱚᱜ ᱫᱚ᱾ ᱟᱨ ᱚᱱᱛᱮ ᱨᱮ ᱦᱟᱸᱜ ᱪᱮᱫ ᱞᱮᱠᱟ ᱢᱚᱦᱚᱞ, ᱟᱹᱰᱤ ᱵᱷᱤᱲᱵᱷᱟᱲ ᱜᱮ ᱵᱩᱡᱷᱟᱹᱜ ᱠᱟᱱᱟ᱾ ᱛᱚ ᱛᱤᱱᱟᱹᱜ ᱜᱟᱱ ᱠᱚ ᱟᱠᱷᱲᱟ ᱟᱠᱟᱫ, ᱚᱱᱟ ᱜᱮᱵᱚᱱ ᱧᱮᱞ ᱠᱚᱣᱟ᱾ ᱛᱚ ᱴᱷᱤᱠ ᱜᱮᱭᱟ, ᱫᱮᱞᱟ᱾ ᱛᱚ ᱫᱟᱬᱟ ᱫᱟᱬᱟ ᱛᱮ ᱞᱟᱸᱜᱟ ᱜᱮ ᱵᱩᱡᱷᱟᱹᱣ ᱮᱱᱟ, ᱚᱱᱟ ᱠᱷᱟᱹᱛᱤᱨ ᱱᱤᱛᱚᱜ ᱦᱳᱴᱮᱞ ᱨᱮ ᱦᱟᱸᱜ ᱞᱟᱹᱰᱩ ᱡᱚᱢ ᱦᱩᱭᱩᱜ ᱞᱟᱹᱜᱤᱫ᱾ ᱱᱚᱣᱟ ᱯᱮ ᱧᱮᱞ ᱫᱟᱲᱮᱭᱟᱜ ᱠᱟᱱ ᱛᱟᱵᱚᱱᱟ᱾ ᱡᱟᱹᱥᱛᱤ ᱫᱚ ᱫᱟᱢᱤ ᱫᱚ ᱵᱟᱝ, ᱟᱵᱚ ᱫᱚ ᱜᱩᱞᱜᱩᱞᱟᱹ ᱵᱚᱱ ᱡᱚᱢᱟ, ᱦᱮᱸ ᱥᱮ? ᱜᱩᱞᱜᱩᱞᱟᱹ ᱵᱚᱱ ᱡᱚᱢ ᱛᱟᱵᱚᱱ ᱞᱟᱡ ᱵᱚᱱ ᱵᱤᱭᱟ᱾ ᱛᱚ ᱴᱷᱤᱠ ᱜᱮᱭᱟ, ᱠᱟᱹᱴᱤᱡ ᱡᱚᱢ ᱧᱚᱜ ᱦᱩᱭ ᱞᱮᱱ ᱜᱮ, ᱨᱮᱸᱜᱮᱡ ᱦᱚᱸ ᱨᱮᱸᱜᱮᱡ ᱠᱟᱱᱟ ᱟᱨ ᱯᱟᱛᱟ ᱢᱟ ᱟᱹᱰᱤ ᱡᱟᱸᱠ ᱡᱚᱢᱚᱠ ᱜᱮ ᱦᱩᱭᱩᱜ ᱠᱟᱱᱟ᱾ ᱛᱚ ᱴᱷᱤᱠ ᱜᱮᱭᱟ, ᱡᱚᱢ ᱵᱟᱲᱟ ᱠᱟᱛᱮ ᱟᱨᱦᱚᱸ ᱵᱚᱱ ᱫᱟᱬᱟᱭᱟ, ᱦᱮᱸ ᱥᱮ? ᱟᱨᱦᱚᱸ ᱵᱚᱱ ᱧᱮᱞᱟ᱾ ᱛᱚ ᱱᱤᱛᱚᱜ ᱦᱟᱸᱜ ᱜᱩᱞᱜᱩᱞᱟᱹ ᱵᱚᱱ ᱡᱚᱢ ᱧᱚᱜᱟ ᱠᱟᱹᱴᱤᱡ᱾ ᱟᱨ ᱯᱷᱟᱭᱱᱟᱞᱤ ᱱᱚᱰᱮ ᱟᱵᱚᱭᱤᱡ ᱦᱟᱸᱜ ᱮᱥ ᱠᱮ ᱥᱚᱨᱮᱱ ᱵᱟᱹᱵᱩ, ᱦᱮᱸ ᱥᱮ, ᱩᱱᱠᱤᱱ ᱥᱮᱴᱮᱨ ᱟᱠᱟᱱᱟ ᱟᱨ ᱩᱱᱠᱤᱱ ᱥᱟᱶ ᱦᱟᱸᱜ ᱯᱷᱳᱴᱳ ᱠᱟᱱᱟ ᱠᱚ᱾ ᱡᱟᱦᱟᱸ ᱛᱤᱱᱟᱹᱜ ᱜᱮ ᱥᱤᱥᱤᱨ ᱵᱮᱲᱟ ᱯᱟᱛᱟ ᱠᱚ ᱦᱮᱡ ᱟᱠᱟᱱᱟ ᱧᱮᱧᱮᱞ᱾ ᱱᱤᱛᱚᱜ ᱫᱚ ᱦᱟᱸᱜ ᱟᱨᱦᱚᱸ ᱱᱚᱰᱮ ᱯᱮᱲᱟ ᱠᱚ ᱧᱟᱢ ᱠᱮᱫ ᱠᱚᱣᱟ ᱟᱨ ᱯᱷᱳᱴᱳᱜ ᱠᱟᱱᱟᱭ ᱟᱨ ᱥᱟᱶᱛᱮ ᱦᱚᱲ ᱠᱚᱦᱚᱸ ᱠᱚᱭᱚᱜ ᱫᱚᱠᱚ ᱠᱚᱭᱚᱜ ᱮ ᱠᱟᱱ ᱜᱮᱭᱟ, ᱱᱚᱰᱮ ᱯᱮ ᱧᱟᱢ ᱫᱟᱲᱮᱭᱟᱠᱚ ᱠᱟᱱᱟ, ᱦᱮᱸ ᱥᱮ᱾ ᱪᱮᱫᱟᱜ ᱥᱮ ᱱᱚᱣᱟ ᱠᱟᱹᱥᱤᱭᱟᱹ ᱵᱮᱲᱟ ᱨᱮ ᱱᱤᱱᱟᱹᱜ ᱩᱥᱩᱞ ᱦᱚᱲ ᱫᱚ ᱯᱟᱞᱮ ᱦᱟᱸᱜ ᱱᱩᱭ ᱜᱮ ᱥᱮᱴᱮᱨ ᱟᱠᱟᱱ ᱛᱟᱦᱮᱱᱟ, ᱦᱮᱸ ᱥᱮ᱾ ᱮᱱᱮᱡ ᱛᱮᱠᱚ ᱞᱟᱸᱜᱟ ᱟᱠᱟᱱᱟ, ᱱᱚᱣᱟ ᱠᱚᱨᱮ ᱠᱚ ᱡᱤᱨᱟᱹᱣ ᱵᱟᱲᱟ ᱟᱠᱟᱱ ᱛᱟᱵᱚᱱᱟ᱾ ᱟᱨ ᱩᱱᱠᱩ ᱦᱚᱸ ᱟᱹᱰᱤ ᱥᱟᱺᱜᱤᱧ ᱠᱷᱚᱱ ᱠᱚ ᱦᱮᱡ ᱟᱠᱟᱱᱟ᱾ ᱟᱹᱭᱩᱵ ᱤᱫᱤᱭᱮᱱᱟ ᱟᱨ ᱱᱚᱰᱮ ᱯᱮ ᱧᱮᱞ ᱫᱟᱲᱮᱭᱟᱠᱚ ᱠᱟᱱ ᱛᱟᱵᱚᱱᱟ ᱟᱵᱚᱨᱮᱱ ᱟᱹᱫᱤᱵᱟᱹᱥᱤ ᱦᱚᱲ ᱠᱚᱜᱮ ᱱᱩᱠᱩ ᱦᱚᱸ᱾ ᱛᱚ ᱠᱷᱟᱲᱭᱟ ᱮᱱᱮᱡ ᱠᱚ ᱢᱮᱛᱟᱜ ᱠᱟᱱᱟ, ᱦᱮᱸ ᱥᱮ᱾ ᱟᱨ ᱤᱧ ᱫᱤᱥᱚᱢ ᱠᱷᱚᱱ ᱯᱮᱲᱟ ᱡᱩᱫᱤᱢ ᱦᱤᱡᱩᱜᱼᱟ, ᱮᱱᱠᱷᱟᱱ ᱪᱩᱱ ᱫᱚᱠᱛᱟ ᱟᱨ ᱞᱚᱴᱟ ᱫᱟᱜ ᱛᱮᱜᱮ ᱵᱚᱱ ᱵᱮᱵᱷᱟᱨ ᱫᱟᱨᱟᱢ ᱠᱚᱣᱟ᱾ ᱚᱱᱟᱛᱮ ᱦᱚᱞᱟ ᱢᱟ ᱦᱩᱭᱮᱱ ᱜᱮ ᱵᱮᱵᱷᱟᱨ, ᱦᱚᱞᱟ ᱨᱮᱭᱟᱜ ᱵᱮᱵᱷᱟᱨ ᱫᱚ ᱦᱚᱞᱟ ᱨᱮ ᱛᱟᱦᱮᱸ ᱠᱟᱱᱟ᱾ ᱛᱮᱦᱮᱧ ᱦᱚᱸ ᱚᱱᱠᱟ ᱜᱮ ᱱᱩᱠᱩ ᱡᱟᱦᱟᱸ ᱛᱤᱱᱟᱹᱜ ᱯᱟᱛᱟ ᱥᱮᱠᱨᱮᱴᱟᱨᱤ ᱵᱚᱭᱦᱟ ᱠᱚᱠᱚ ᱦᱮᱡ ᱟᱠᱟᱱ ᱫᱚ, ᱢᱮᱱ ᱫᱚᱠᱚ ᱫᱩᱲᱩᱵ ᱩᱛᱟᱹᱨ ᱟᱠᱟᱱᱟ᱾ ᱩᱱᱠᱩ ᱱᱚᱣᱟ ᱠᱮᱞᱟᱵᱽ ᱯᱟᱦᱴᱟ ᱥᱮᱱ ᱠᱷᱚᱱ ᱢᱟᱹᱭ ᱜᱤᱫᱽᱨᱟᱹ ᱛᱮᱠᱚ ᱦᱟᱸᱜ ᱯᱮᱨᱮᱡ ᱞᱚᱴᱟ ᱫᱟᱜ ᱛᱮᱠᱚ ᱟᱛᱟᱝ ᱫᱟᱨᱟᱢᱮᱫ ᱠᱚᱣᱟ᱾ ᱯᱟᱛᱟ ᱧᱮᱧᱮᱞᱤᱭᱟᱹ ᱯᱮᱲᱟ ᱦᱚᱲ ᱠᱚ, ᱟᱯᱮ ᱦᱚᱸ ᱱᱚᱣᱟ ᱯᱮᱨᱮᱡ ᱞᱚᱴᱟ ᱫᱟᱜ ᱛᱮᱜᱮ ᱯᱮ ᱟᱛᱟᱝ ᱫᱟᱨᱟᱢᱚᱜ ᱠᱟᱱᱟ᱾ ᱢᱟ ᱮᱱᱠᱷᱟᱱ ᱱᱩᱠᱩ ᱵᱚᱱ ᱥᱟᱨᱦᱟᱣ ᱠᱚᱢᱟ᱾ ᱢᱚᱸᱡᱽ ᱢᱟᱹᱪᱤ ᱨᱮ ᱫᱩᱲᱩᱵ ᱟᱠᱟᱱ ᱥᱟᱱᱟᱢ ᱱᱮᱣᱛᱟ ᱯᱮᱲᱟ ᱦᱚᱸ, ᱩᱱᱠᱩ ᱦᱚᱸ ᱟᱯᱮ ᱦᱚᱸ ᱥᱟᱨᱦᱟᱣ᱾ 50 ᱥᱮᱨᱢᱟ ᱦᱩᱭᱮᱱᱟ ᱠᱟᱹᱥᱤᱭᱟᱹ ᱵᱮᱲᱟ ᱟᱹᱛᱩ ᱢᱟᱹᱡᱷᱤ ᱥᱟᱶᱛᱮ ᱟᱹᱛᱩ ᱠᱚᱲᱟ ᱠᱩᱲᱤ ᱠᱚ ᱡᱳᱨ ᱛᱮ ᱛᱮᱦᱮᱧ ᱡᱟᱦᱟᱸ ᱛᱤᱱᱟᱹᱜ ᱜᱮᱯᱮ ᱦᱮᱡ ᱥᱮᱴᱮᱨ ᱟᱠᱟᱱ, ᱥᱚᱨᱵᱯᱨᱚᱛᱷᱚᱢ ᱫᱚ ᱟᱹᱞᱤᱧ ᱯᱟᱦᱴᱟ ᱠᱷᱚᱱ ᱞᱟᱥᱟᱬᱦᱮᱫ ᱡᱚᱦᱟᱨ᱾ ᱟᱹᱰᱤ ᱨᱟᱹᱥᱠᱟᱹ ᱵᱩᱡᱷᱟᱹᱜ ᱠᱟᱱᱟ ᱛᱮᱦᱮᱧ᱾ ᱢᱤᱫ ᱦᱚᱲ ᱛᱮᱫᱚ ᱯᱟᱛᱟ ᱫᱚ ᱵᱟᱭ ᱦᱩᱭᱩᱜᱼᱟ, ᱢᱟᱹᱫᱟᱹᱲᱤ ᱥᱟᱶ ᱥᱟᱶᱛᱮ ᱱᱟᱪᱚᱱᱤ ᱦᱚᱸ ᱫᱚᱨᱠᱟᱨ, ᱧᱮᱧᱮᱞ ᱦᱚᱲ ᱫᱚᱨᱠᱟᱨ᱾ ᱩᱫᱽᱫᱮᱥ ᱫᱚ ᱪᱮᱫ ᱦᱚᱸ ᱵᱟᱝ ᱠᱟᱱᱟ, ᱟᱵᱚᱣᱟᱜ ᱡᱟᱦᱟᱸ ᱦᱟᱲᱟᱢ ᱦᱟᱯᱲᱟᱢ ᱡᱟᱦᱟᱸ ᱠᱚ ᱥᱤᱨᱡᱚᱱ ᱦᱚᱴᱚ ᱞᱟᱜᱼᱟ ᱛᱟᱦᱮᱸᱫ, ᱟᱵᱚ ᱫᱚ ᱯᱤᱞᱪᱩ ᱦᱟᱲᱟᱢ ᱯᱤᱞᱪᱩ ᱵᱩᱲᱦᱤ ᱡᱚᱱᱚᱢ ᱢᱟᱹᱱᱢᱤ ᱠᱟᱱᱟ ᱵᱚ᱾ ᱪᱮᱫ ᱞᱮᱠᱟ ᱥᱨᱤᱥᱴᱤ ᱵᱮᱱᱟᱣ ᱮᱱᱟ, ᱚᱱᱟ ᱜᱮᱞᱤᱧ ᱞᱟᱹᱭ ᱟᱯᱮᱭᱟ᱾ ᱪᱮᱫ ᱞᱮᱠᱟ ᱡᱚᱱᱚᱢ ᱦᱩᱭᱮᱱᱟ, ᱥᱟᱹᱨᱤᱜᱮ ᱵᱟᱨᱭᱟ ᱜᱮᱵᱚ ᱵᱟᱲᱟᱭᱟ, ᱢᱟᱨᱟᱝ ᱵᱩᱨᱩ ᱡᱟᱦᱮᱨ ᱟᱭᱳ, ᱩᱱᱠᱤᱱ ᱠᱤᱱ ᱧᱮᱞ ᱠᱮᱜᱼᱟ, ᱩᱱᱠᱤᱱ ᱠᱤᱱ ᱥᱤᱨᱡᱚᱱ ᱟᱠᱟᱫ᱾ ᱪᱮᱫ ᱞᱮᱠᱟ ᱠᱤᱱ ᱥᱤᱨᱡᱚᱱ ᱠᱮᱜᱼᱟ, ᱟᱹᱰᱤ ᱦᱟᱦᱟᱲᱟ ᱜᱮ᱾ ᱵᱟᱝ ᱯᱮ ᱢᱮᱱᱟ ᱪᱮᱠᱟᱭ ᱪᱮᱫ ᱠᱮᱜᱼᱟ ᱵᱟᱹᱵᱩᱞᱟᱞ ᱥᱚᱨᱮᱱ ᱫᱚ? ᱱᱚᱣᱟ ᱫᱚ ᱯᱤᱸᱰᱟᱹ ᱨᱮᱜᱮ ᱜᱚᱲᱚᱢ ᱦᱟᱲᱟᱢ ᱛᱮᱠᱚ ᱴᱷᱮᱱ ᱤᱧ ᱟᱸᱡᱚᱢ ᱞᱟᱜᱼᱟ᱾ ᱪᱮᱫ ᱞᱮᱠᱟ ᱠᱚ ᱥᱤᱨᱡᱚᱱ ᱠᱮᱜᱼᱟ, ᱪᱮᱫ ᱞᱮᱠᱟ ᱢᱟᱹᱱᱢᱤ ᱠᱚ ᱡᱚᱱᱚᱢ ᱮᱱᱟ᱾ ᱢᱟᱨᱟᱝ ᱵᱩᱨᱩ ᱡᱟᱦᱮᱨ ᱟᱭᱳ ᱪᱮᱬᱮ ᱨᱩᱯ ᱛᱮᱠᱤᱱ ᱦᱮᱡ ᱮᱱᱟ ᱱᱚᱣᱟ, ᱡᱟᱦᱟᱸ ᱛᱤᱨᱮ ᱱᱚᱣᱟ ᱚᱜᱚᱢᱟ ᱫᱚᱨᱭᱟ ᱛᱟᱦᱮᱸ ᱞᱮᱱᱟ, ᱠᱟᱨᱟᱢ ᱥᱤᱨᱟᱹᱢ ᱫᱟᱨᱮ ᱛᱟᱦᱮᱸ ᱞᱮᱱᱟ, ᱚᱸᱰᱮ ᱜᱮ ᱛᱩᱠᱟᱹ ᱠᱤᱱ ᱛᱮᱭᱟᱨ ᱠᱮᱜᱼᱟ᱾ ᱪᱤᱞᱤ ᱠᱤᱱ ᱛᱮᱭᱟᱨ ᱮᱱᱟ? ᱦᱟᱸᱥ ᱦᱟᱸᱥᱞᱤ ᱪᱮᱬᱮ᱾ ᱤᱱᱟᱹ ᱯᱚᱨᱛᱮ ᱢᱟᱹᱱᱢᱤ ᱡᱩᱜᱽ ᱵᱟᱨᱭᱟ ᱵᱤᱞᱤ ᱠᱟᱛᱮ ᱚᱱᱟᱨᱮ, ᱚᱱᱟ ᱠᱷᱚᱱ ᱢᱟᱹᱱᱢᱤ ᱠᱤᱱ ᱡᱚᱱᱚᱢ ᱮᱱᱟ, ᱯᱤᱞᱪᱩ ᱦᱟᱲᱟᱢ ᱯᱤᱞᱪᱩ ᱵᱩᱲᱦᱤ ᱠᱤᱱ ᱡᱚᱱᱚᱢ ᱮᱱᱟ᱾ ᱤᱱᱟᱹ ᱯᱚᱨᱛᱮ ᱜᱟᱫᱮᱞ ᱜᱟᱫᱮᱞ ᱵᱚ ᱢᱟᱹᱱᱢᱤ ᱵᱚ ᱦᱟᱨᱟᱭᱮᱱ ᱠᱷᱟᱱ, ᱵᱩᱨᱩᱭᱮᱱ ᱠᱷᱟᱱ, ᱟᱹᱛᱩ ᱫᱤᱥᱚᱢ ᱠᱚ ᱛᱮᱸᱜᱮᱱ ᱠᱮᱜᱼᱟ, ᱨᱟᱭᱨᱤᱛ ᱠᱚ ᱛᱮᱸᱜᱮᱱ ᱠᱮᱜᱼᱟ᱾ ᱟᱹᱛᱩ ᱫᱤᱥᱚᱢ ᱨᱮ ᱢᱟᱹᱡᱷᱤ ᱵᱟᱵᱟ ᱩᱥᱩᱞ ᱯᱤᱸᱰᱟᱹ ᱠᱚ ᱵᱮᱨᱮᱫ ᱠᱮᱜᱼᱟ, ᱯᱟᱨᱜᱟᱱᱟ ᱩᱥᱩᱞ ᱯᱤᱸᱰᱟᱹ ᱠᱚ ᱵᱮᱨᱮᱫ ᱠᱮᱜᱼᱟ᱾ ᱚᱱᱟ ᱥᱟᱶ ᱥᱟᱶᱛᱮ ᱟᱵᱚᱣᱟᱜ ᱦᱟᱲᱟᱢ ᱦᱟᱯᱲᱟᱢ ᱠᱚ ᱱᱚᱣᱟ ᱠᱚ ᱩᱭᱦᱟᱹᱨ ᱠᱮᱜᱼᱟ, ᱪᱮᱫ ᱞᱮᱠᱟ ᱠᱮᱴᱮᱡ ᱵᱚ ᱛᱟᱦᱮᱱᱟ, ᱢᱮᱲᱦᱮᱫ ᱛᱤ ᱢᱮᱲᱦᱮᱫ ᱵᱚ ᱡᱟᱸᱜᱟ ᱛᱟᱦᱮᱱᱟ ᱵᱚ, ᱮᱱᱠᱷᱟᱱ ᱡᱟᱦᱮᱨ ᱜᱟᱲ ᱠᱚ ᱵᱮᱱᱟᱣ ᱠᱮᱜᱼᱟ᱾ ᱚᱱᱟᱜᱤᱧ ᱢᱮᱱᱟ, ᱱᱚᱣᱟ ᱥᱚᱢᱟᱡᱽ ᱟᱹᱨᱤᱪᱟᱹᱞᱤ ᱟᱵᱚ ᱵᱟᱲᱟᱭ ᱞᱟᱹᱠᱛᱤ ᱠᱟᱱᱟ᱾ ᱚᱸᱰᱮ ᱜᱮ ᱟᱵᱚᱣᱟᱜ ᱯᱟᱦᱪᱟᱱ ᱠᱟᱱᱟ᱾ ᱛᱤᱱᱟᱹᱜ ᱱᱟᱯᱟᱭ ᱥᱮᱫᱟᱭ ᱥᱟᱨᱱᱟ ᱵᱩᱨᱩ ᱜᱟᱡᱟᱲ ᱢᱟᱜ ᱯᱷᱟᱫᱟ ᱠᱟᱛᱮ ᱪᱮᱫ ᱠᱚ ᱵᱮᱱᱟᱣ ᱠᱮᱜᱼᱟ? ᱵᱟᱹᱫᱽ ᱵᱟᱹᱭᱦᱟᱹᱲ ᱠᱚ ᱵᱮᱱᱟᱣᱟᱫ ᱵᱚᱱᱟ᱾ ᱪᱮᱫᱟᱜ ᱚᱱᱟ ᱠᱚ ᱩᱭᱦᱟᱹᱨ ᱠᱮᱜᱼᱟ? ᱱᱤᱛᱚᱜ ᱢᱟ ᱨᱟᱹᱥᱠᱟᱹ ᱦᱮᱱᱟᱜ ᱠᱚᱣᱟ ᱱᱩᱠᱩ ᱜᱤᱫᱽᱨᱟᱹ ᱯᱤᱫᱽᱨᱟᱹ ᱠᱚ, ᱪᱮᱫ ᱞᱮᱠᱟ ᱛᱟᱭᱱᱚᱢ ᱛᱮ ᱡᱮᱢᱚᱱ ᱨᱮᱸᱜᱮᱡ ᱛᱮ ᱟᱞᱚ ᱠᱚ ᱛᱟᱦᱮᱱ ᱢᱟ, ᱚᱱᱟ ᱞᱟᱹᱜᱤᱫ ᱵᱟᱹᱫᱽ ᱵᱟᱹᱭᱦᱟᱹᱲ ᱠᱚ ᱵᱮᱱᱟᱣᱟ᱾ ᱚᱱᱟᱜᱤᱧ ᱢᱮᱱᱟ, ᱡᱟᱹᱛᱤ ᱩᱯᱨᱩᱢ ᱫᱚ ᱚᱠᱚᱭ ᱮᱢ ᱟᱠᱟᱫ ᱵᱚᱱᱟ? ᱚᱲᱟᱜ ᱫᱩᱣᱟᱹᱨ ᱫᱚ ᱚᱠᱚᱭ ᱛᱮᱭᱟᱨ ᱟᱠᱟᱫ ᱵᱚᱱᱟ? ᱦᱟᱲᱟᱢ ᱦᱟᱯᱲᱟᱢ ᱩᱭᱦᱟᱹᱨ ᱠᱟᱱᱟ᱾ ᱚᱱᱟᱜᱤᱧ ᱢᱮᱱᱟ, ᱡᱟᱦᱟᱸ ᱜᱮ ᱟᱣᱡᱟᱨ ᱛᱮᱭᱟᱨ ᱟᱠᱟᱱᱟ ᱛᱟᱵᱚᱱ, ᱥᱮ ᱥᱟᱜᱟᱲ ᱛᱮᱭᱟᱨ ᱟᱠᱟᱱᱟ, ᱥᱟᱜᱟᱲ ᱪᱟᱠᱟ ᱛᱮᱭᱟᱨ ᱟᱠᱟᱱᱟ, ᱚᱞ ᱯᱟᱲᱦᱟᱣ ᱵᱟᱝ ᱨᱮᱦᱚᱸ ᱟᱠᱚᱣᱟᱜ ᱫᱤᱥᱟᱹ ᱛᱟᱦᱮᱱᱟ᱾ ᱚᱱᱟᱜᱤᱧ ᱢᱮᱱᱟ ᱵᱚᱭᱦᱟ ᱢᱤᱥᱤ ᱠᱚ, ᱱᱤᱛᱚᱝ ᱟᱫᱷᱩᱱᱤᱠ ᱡᱩᱜᱽ ᱨᱮ ᱰᱤᱡᱮ ᱞᱟᱜᱽᱲᱮᱭᱮᱜᱼᱟ ᱵᱚ, ᱮᱢᱟᱱᱮᱜᱼᱟ ᱵᱚ, ᱛᱚ ᱚᱠᱟ ᱠᱷᱚᱱ ᱚᱰᱚᱠᱮᱱᱟ? ᱛᱩᱢᱫᱟᱜ ᱴᱟᱢᱟᱠ ᱡᱩᱫᱤ ᱨᱩ ᱵᱟᱢ ᱵᱟᱲᱟᱭᱟ, ᱮᱱᱠᱷᱟᱱ ᱫᱚ ᱰᱤᱡᱮ ᱪᱤᱠᱟᱹᱛᱮ ᱟᱹᱜᱩᱭᱟ? ᱚᱱᱟᱜᱤᱧ ᱢᱮᱱᱟ, ᱟᱸᱡᱚᱢ ᱟᱠᱟᱫ ᱟᱹᱞᱤᱧ ᱡᱮ ᱦᱤᱡᱩᱜ ᱠᱟᱱ ᱫᱤᱱ ᱡᱩᱢᱤᱫ ᱞᱟᱹᱜᱤᱫ ᱛᱮ, ᱨᱟᱹᱥᱠᱟᱹ ᱞᱟᱹᱜᱤᱫ ᱛᱮ ᱜᱩᱡᱩᱜ ᱵᱩᱨᱩ ᱨᱮᱦᱚᱸ ᱛᱩᱢᱫᱟᱜ ᱴᱟᱢᱟᱠ ᱠᱚ ᱥᱟᱰᱮᱭᱟ᱾ ᱥᱮᱨᱮᱧ ᱢᱮᱱᱟᱜᱼᱟ, ᱢᱟᱹᱭᱱᱟᱹ ᱯᱤᱪᱷᱤ ᱥᱮᱨᱮᱧ ᱨᱮᱱᱟᱜ ᱡᱟᱦᱟᱸ ᱞᱮᱠᱟ ᱟᱵᱚᱣᱟᱜ ᱯᱩᱭᱞᱩ ᱥᱮᱨᱢᱟ ᱫᱚ ᱢᱟᱜᱽ ᱵᱚᱸᱜᱟ ᱠᱟᱱᱟ, ᱢᱩᱞᱩᱜ 5 ᱢᱟᱦᱟ ᱵᱚ ᱵᱚᱸᱜᱟᱭᱟ᱾ ᱟᱨ ᱤᱱᱟᱹ ᱯᱚᱨᱛᱮ ᱡᱟᱦᱟᱸ ᱵᱟᱦᱟ ᱵᱚᱸᱜᱟ ᱦᱤᱡᱩᱜᱼᱟ, ᱵᱟᱦᱟ ᱵᱚᱸᱜᱟ ᱮᱱᱮᱡ ᱥᱮᱨᱮᱧ ᱢᱟᱜᱽ ᱵᱚᱸᱜᱟ ᱯᱚᱨᱮ ᱵᱚ ᱤᱭᱟᱹᱭᱟ, ᱮᱱᱮᱡ ᱥᱮᱨᱮᱧ ᱵᱚ ᱪᱮᱫᱚᱜ, ᱵᱟᱝᱠᱷᱟᱱ ᱮᱴᱟᱜ ᱫᱤᱱ ᱫᱚ ᱵᱟᱝᱟ᱾ ᱚᱱᱟ ᱥᱚᱢᱟᱡᱽ ᱮ ᱢᱮᱱᱮᱫ, ᱦᱟᱲᱟᱢ ᱦᱟᱯᱲᱟᱢ ᱞᱟᱹᱭ ᱦᱚᱴᱚ ᱟᱠᱟᱫ᱾ ᱟᱨ ᱚᱱᱟ ᱦᱚᱸ ᱡᱟᱦᱟᱸ ᱞᱮᱠᱟ ᱞᱤᱧ ᱞᱟᱹᱭ ᱟᱯᱮ ᱠᱟᱱᱟ, ᱡᱟᱦᱟᱸ ᱛᱤᱨᱮ ᱪᱟᱹᱠᱩᱣᱟᱹ ᱦᱟᱥᱟ ᱞᱟ ᱠᱚ ᱪᱟᱞᱟᱜ ᱛᱟᱦᱮᱸᱫ, ᱟᱨ ᱡᱷᱟᱵᱟ ᱜᱚᱜ ᱠᱟᱛᱮ ᱠᱚ ᱦᱤᱡᱩᱜ ᱛᱟᱦᱮᱸᱫ ᱞᱟᱸᱜᱟ ᱠᱟᱛᱮ, ᱟᱨ ᱛᱤᱥ ᱦᱚᱸ ᱵᱟᱠᱚ ᱦᱟᱺᱰᱤ ᱯᱟᱹᱣᱨᱟᱹ ᱧᱩ ᱠᱟᱛᱮ ᱫᱚ ᱵᱟᱝ ᱠᱚ ᱡᱟᱹᱯᱤᱫ ᱟᱠᱟᱫ᱾ ᱪᱮᱠᱟ ᱠᱮᱜᱼᱟ ᱠᱚ? ᱞᱟᱸᱜᱟ ᱮᱲᱮ ᱞᱟᱹᱜᱤᱫ ᱛᱮ ᱞᱟᱜᱽᱲᱮ ᱠᱚ ᱮᱱᱮᱡ ᱠᱚ ᱪᱮᱫ ᱠᱮᱜᱼᱟ, ᱛᱮᱸᱜᱮᱱ ᱠᱮᱜᱼᱟ ᱠᱚ ᱮᱱᱮᱡ ᱟᱠᱷᱲᱟ᱾ ᱟᱵᱚᱣᱟᱜ ᱥᱨᱤᱥᱴᱤ ᱨᱮᱫᱚ ᱱᱤᱨᱚᱲ ᱢᱚᱱᱮ ᱠᱟᱱᱟ᱾ ᱚᱱᱟ ᱠᱷᱟᱹᱛᱤᱨ ᱛᱮ ᱵᱚᱭᱦᱟ ᱢᱤᱥᱤ ᱠᱚ ᱡᱟᱦᱟᱸ ᱛᱤᱱᱟᱹᱜ ᱜᱮᱵᱚ ᱟᱸᱡᱚᱢᱮᱜᱼᱟ, ᱱᱤᱱᱟᱹᱜ ᱩᱭᱦᱟᱹᱨ ᱠᱟᱛᱮ ᱡᱮᱢᱚᱱ ᱪᱟᱞᱟᱜ ᱢᱟ, ᱟᱵᱚᱣᱟᱜ ᱟᱹᱨᱤᱪᱟᱹᱞᱤ, ᱟᱵᱚᱣᱟᱜ ᱦᱟᱥᱟ ᱵᱷᱟᱥᱟ ᱞᱟᱹᱜᱤᱫ ᱛᱮ ᱛᱤᱱᱟᱹᱜ, ᱚᱠᱚᱭ ᱞᱟᱹᱜᱤᱫ? ᱡᱟᱦᱟᱸ ᱡᱮ ᱵᱤᱨ ᱠᱚ ᱞᱟᱹᱲᱦᱟᱹᱭ ᱞᱮᱱᱟ, ᱡᱮ ᱥᱟᱨ ᱠᱚ ᱛᱮᱨᱟᱝ ᱞᱟᱜᱼᱟ, ᱪᱮᱫᱟᱜ ᱠᱚ ᱛᱮᱨᱟᱝ ᱞᱟᱜᱼᱟ? ᱪᱮᱫᱟᱜ ᱥᱮ ᱟᱵᱚᱣᱟᱜ ᱦᱟᱥᱟ ᱢᱟᱹᱴᱤ ᱵᱟᱧᱪᱟᱣ ᱞᱟᱹᱜᱤᱫ ᱛᱮ, ᱨᱟᱭᱨᱤᱛ ᱵᱟᱧᱪᱟᱣ ᱞᱟᱹᱜᱤᱫ ᱛᱮ᱾ ᱚᱠᱚᱭ ᱛᱮᱨᱟᱝ ᱠᱮᱜᱼᱟᱭ? ᱵᱟᱵᱟ ᱛᱤᱞᱠᱟᱹ ᱢᱟᱹᱡᱷᱤ, ᱵᱤᱨ ᱥᱤᱫᱩ ᱠᱟᱹᱱᱦᱩ, ᱪᱟᱸᱫᱽ ᱵᱷᱮᱨᱚ, ᱯᱷᱩᱞᱳ ᱡᱷᱟᱱᱚ, ᱵᱤᱨᱥᱟ ᱢᱩᱱᱰᱟ ᱛᱮᱠᱚ, ᱰᱤᱵᱟᱹ ᱠᱤᱥᱩᱱ ᱛᱮᱠᱚ, ᱱᱩᱠᱩᱣᱟᱜ ᱫᱚᱨᱚᱫ ᱵᱟᱭ ᱛᱟᱦᱮᱸ ᱠᱚᱜᱼᱟ, ᱮᱱᱠᱷᱟᱱ ᱫᱚ ᱯᱟᱞᱮᱫ ᱟᱵᱚᱣᱟᱜ ᱥᱚᱢᱟᱡᱽ ᱦᱟᱥᱟ ᱢᱟᱹᱴᱤ ᱫᱚ ᱵᱟᱭ ᱵᱟᱧᱪᱟᱣ ᱠᱚᱜᱼᱟ᱾ ᱤᱝᱨᱮᱡᱽ ᱥᱟᱞᱟᱜ ᱠᱚ ᱞᱟᱹᱲᱦᱟᱹᱭ ᱞᱮᱱᱟ, ᱤᱝᱨᱮᱡᱽ ᱠᱚ ᱞᱟᱜᱟ ᱠᱮᱫ ᱠᱚᱣᱟ᱾ ᱦᱟᱦᱟᱲᱟ ᱠᱟᱛᱷᱟ ᱟᱨᱚ ᱞᱤᱧ ᱞᱟᱹᱭ ᱟᱯᱮᱭᱟ, ᱥᱚᱝᱵᱤᱫᱷᱟᱱ ᱚᱠᱚᱭ ᱵᱮᱱᱟᱣ ᱠᱮᱜᱼᱟ? ᱚᱠᱚᱭ ᱦᱚᱸ ᱱᱮᱛᱟ ᱡᱟᱦᱟᱸ ᱛᱤᱱᱟᱹᱜ ᱠᱚ ᱛᱟᱦᱮᱸ ᱞᱮᱱᱟ, ᱚᱠᱚᱭ ᱦᱚᱸ ᱵᱟᱝ ᱠᱚ ᱥᱟᱦᱟᱥ ᱞᱮᱫᱟ᱾ ᱤᱝᱨᱮᱡᱽ ᱠᱚᱠᱚ ᱢᱮᱛᱟᱫ ᱠᱚᱣᱟ ᱡᱮ ᱥᱚᱝᱵᱤᱫᱷᱟᱱ ᱛᱮᱭᱟᱨ ᱯᱮ᱾ ᱚᱠᱚᱭ ᱵᱟᱲᱟᱭᱟ? ᱠᱷᱟᱹᱞᱤ ᱡᱩᱲᱩ ᱦᱟᱛᱟᱣ ᱠᱚ ᱵᱟᱲᱟᱭᱟ᱾ ᱮᱱᱠᱷᱟᱱ ᱡᱟᱦᱟᱸ ᱠᱳᱨᱤᱭᱟ ᱤᱭᱩᱱᱤᱵᱷᱟᱨᱥᱤᱴᱤ ᱨᱮ ᱠᱚ ᱢᱮᱱ ᱞᱟᱜᱼᱟ ᱛᱟᱦᱮᱸᱫ, ᱮᱱᱠᱷᱟᱱ ᱠᱚ ᱵᱟᱪᱷᱟᱣ ᱠᱮᱫᱮᱭᱟ ᱵᱷᱤᱢᱨᱟᱣ ᱟᱢᱵᱮᱰᱠᱟᱨ᱾ ᱩᱱᱤ ᱟᱵᱚᱣᱟᱜ ᱥᱚᱝᱵᱤᱫᱷᱟᱱᱮ ᱵᱮᱱᱟᱣ ᱠᱮᱫᱼᱟ᱾ ST, SC, ᱵᱚᱭᱦᱟ ᱠᱚᱫᱚ ᱵᱚᱭᱦᱟ ᱢᱤᱥᱤ ᱠᱚ ᱵᱟᱨ ᱯᱟᱨᱴ ᱨᱮ ᱦᱟᱹᱴᱤᱧ ᱟᱠᱟᱱᱟ᱾ ᱪᱮᱫ ᱞᱮᱠᱟ ᱦᱟᱹᱴᱤᱧ ᱟᱠᱟᱱᱟ? ᱚᱱᱩᱥᱩᱪᱤᱛ ᱡᱟᱱᱡᱟᱛᱤ, ᱚᱱᱩᱥᱩᱪᱤᱛ ᱡᱟᱹᱛᱤ ᱥᱟᱨᱱᱟ ᱫᱷᱚᱨᱚᱢ ᱦᱚᱲ ᱠᱟᱱᱟ ᱠᱚ᱾ ᱟᱨ ᱱᱚᱣᱟ ᱨᱟᱡᱽᱱᱤᱛᱤ ᱥᱚᱲᱭᱚᱱᱛᱨᱚ ᱛᱮ ᱛᱮᱦᱮᱧ ᱟᱵᱚ ᱵᱚ ᱟᱞᱟᱜᱽ ᱟᱠᱟᱱᱟ᱾ ᱱᱤᱛᱚᱝ ᱱᱟᱣᱟ ᱡᱩᱜᱽ ᱵᱚᱫᱚᱞ ᱟᱠᱟᱱᱟ᱾ ᱚᱱᱟ ᱞᱟᱹᱜᱤᱫ ᱛᱮ ᱱᱤᱛᱚᱝ ᱚᱠᱚᱭ ᱦᱚᱸ ᱵᱟᱭ ᱦᱤᱡᱩᱜᱼᱟ, ᱚᱠᱚᱭ ᱦᱚᱸ ᱵᱟᱭ ᱞᱟᱹᱭ ᱟᱯᱮᱭᱟ᱾ ᱥᱤᱨᱤᱯ ᱵᱷᱳᱴ ᱥᱚᱢᱚᱭ ᱦᱤᱡᱩᱜᱼᱟᱭ, ᱵᱷᱳᱴ ᱠᱚᱭ ᱠᱟᱛᱮ ᱪᱟᱞᱟᱜᱼᱟᱭ, ᱫᱟᱲᱮ ᱟᱨ ᱚᱠᱟᱨᱮ ᱩᱠᱩᱜᱼᱟᱭ ᱵᱟᱵᱚ ᱧᱟᱢᱮᱭᱟ᱾ ᱛᱚ ᱱᱚᱣᱟ ᱩᱭᱦᱟᱹᱨ ᱨᱮᱭᱟᱜ ᱠᱟᱛᱷᱟ ᱠᱟᱱᱟ᱾ ᱟᱵᱚᱣᱟᱜ ᱥᱚᱢᱟᱡᱽ ᱡᱟᱦᱟᱸ ᱟᱛᱳ ᱨᱮ ᱛᱩᱢᱫᱟᱜ ᱴᱟᱢᱟᱠ ᱥᱟᱰᱮᱭᱟ, ᱢᱟᱱᱮ ᱯᱩᱨᱱ ᱵᱤᱥᱣᱟᱥ ᱫᱷᱟᱹᱵᱤᱡ ᱞᱤᱧ ᱢᱮᱱᱮᱜᱼᱟ ᱡᱮ ᱚᱸᱰᱮ ᱫᱚ ᱱᱮᱭᱟᱣ ᱨᱚᱯᱚᱲ ᱵᱟᱭ ᱦᱩᱭᱩᱜᱼᱟ, ᱡᱩᱢᱤᱫ ᱛᱟᱦᱮᱱᱟ᱾ ᱟᱛᱳ ᱟᱛᱳ ᱞᱤᱧ ᱫᱟᱬᱟ ᱟᱠᱟᱫᱼᱟ ᱟᱨ ᱥᱟᱨᱦᱟᱣ ᱠᱮᱜᱼᱟ ᱯᱮ ᱡᱟᱦᱟᱸ ᱛᱤᱱᱟᱹᱜ 10ᱴᱤ 11ᱴᱤ ᱫᱚᱞ ᱯᱮ ᱦᱮᱡ ᱟᱠᱟᱱᱟ᱾ ᱟᱵᱚᱣᱟᱜ ᱥᱚᱝᱥᱠᱨᱤᱛᱤ ᱨᱤᱱᱤᱡ ᱟᱯᱮ ᱫᱚ ᱨᱤᱲ ᱠᱟᱱᱟ ᱯᱮ᱾ ᱚᱱᱟᱜᱤᱧ ᱢᱮᱱᱟ, ᱡᱟᱦᱟᱸᱭ ᱵᱮᱥᱮ ᱮᱱᱮᱡᱼᱟ, ᱵᱮᱥᱮ ᱚᱞ ᱯᱟᱲᱦᱟᱣ ᱫᱟᱲᱮᱭᱟᱜᱼᱟ, ᱵᱮᱥᱮ ᱪᱟᱥᱵᱟᱥ ᱫᱟᱲᱮᱭᱟᱜᱼᱟ᱾ ᱱᱤᱛᱚᱝᱟᱜ ᱟᱫᱷᱩᱱᱤᱠ ᱡᱩᱜᱽ ᱨᱮ ᱤᱱᱟᱹ ᱩᱭᱦᱟᱹᱨ ᱦᱩᱭᱩᱜᱼᱟ᱾ ᱚᱱᱟ ᱞᱟᱹᱜᱤᱫ ᱠᱚ ᱡᱟᱣᱨᱟ ᱠᱟᱱᱟ 50 ᱥᱟᱞ ᱠᱷᱚᱱ, ᱡᱮ ᱟᱵᱚ ᱪᱤᱨᱜᱟᱹᱞᱚᱜ ᱢᱟ, ᱪᱤᱨᱜᱟᱹᱞ ᱥᱟᱠᱣᱟ ᱚᱨᱚᱝ ᱢᱟ, ᱫᱮ ᱡᱩᱢᱤᱫᱚᱜ ᱢᱟ᱾ ᱨᱮᱸᱜᱮᱡ ᱠᱟᱛᱮ ᱦᱚᱸ ᱡᱩᱢᱤᱫ ᱦᱩᱭᱩᱜᱼᱟ ᱟᱨ ᱞᱟᱸᱜᱟ ᱠᱟᱛᱮ ᱦᱚᱸ ᱞᱟᱯᱷᱟᱝ ᱦᱩᱭᱩᱜᱼᱟ, ᱛᱚᱵᱮ ᱟᱱᱟᱝ ᱟᱵᱚᱣᱟᱜ ᱥᱚᱢᱟᱡᱽ ᱨᱮᱭᱟᱜ ᱵᱷᱟᱹᱞᱟᱹᱭ ᱦᱩᱭᱩᱜᱼᱟ᱾